ᱡᱚᱦᱟᱨ ᱥᱟᱱᱟᱢ ᱧᱮᱧᱮᱞᱤᱭᱟᱹ ᱠᱚ, ᱤᱧ ᱫᱮᱵᱫᱟᱥ ᱥᱚᱨᱮᱱ ᱟᱨ ᱫᱟ ᱦᱩᱞ ᱱᱤᱭᱩᱡᱽ ᱯᱮ ᱧᱮᱞ ᱧᱟᱢ ᱮᱫᱟ᱾ ᱫᱟ ᱦᱩᱞ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱱᱩᱭ ᱢᱟᱱᱚᱛᱟᱱ ᱜᱚᱢᱠᱮ ᱡᱟᱦᱟᱸᱭ ᱯᱮ ᱧᱮᱞ ᱧᱟᱢᱮ ᱠᱟᱱ ᱛᱟᱵᱚᱱᱟ, ᱱᱩᱭ ᱫᱚ ᱚᱱᱚᱞᱤᱭᱟᱹ ᱠᱟᱱ ᱛᱟᱵᱚᱱᱟᱭ, ᱢᱟᱱᱚᱛᱟᱱ ᱨᱩᱛᱤ ᱪᱚᱨᱚᱱ ᱦᱮᱢᱵᱨᱚᱢ ᱜᱚᱢᱠᱮ᱾ ᱜᱚᱢᱠᱮ, ᱥᱟᱹᱜᱩᱱ ᱫᱟᱨᱟᱢ ᱟᱨ ᱢᱟᱱᱚᱛ ᱡᱚᱦᱟᱨ᱾ ᱡᱚᱦᱟᱨ ᱜᱮ, ᱡᱚᱦᱟᱨ ᱜᱮ᱾ ᱜᱚᱢᱠᱮ, ᱟᱢᱟᱜ ᱠᱷᱟᱴᱚ ᱢᱟᱪᱷᱟ ᱩᱯᱨᱩᱢ᱾ ᱤᱧ ᱫᱚ ᱨᱩᱛᱤ ᱪᱚᱨᱚᱱ ᱫᱚ ᱵᱟᱦᱱᱟ ᱧᱩᱛᱩᱢ ᱠᱟᱱ ᱛᱤᱧᱟᱹ᱾ ᱟᱨ ᱱᱚᱣᱟ ᱵᱟᱦᱱᱟ ᱧᱩᱛᱩᱢ ᱛᱮᱜᱮ ᱱᱟᱥᱮ ᱚᱱᱚᱬᱦᱮ ᱠᱚᱧ ᱚᱞ ᱵᱟᱲᱟᱭ ᱛᱟᱵᱚᱱᱟ᱾ ᱱᱮᱥ ᱜᱮ ᱢᱤᱫᱴᱟᱝ ᱵᱳᱭ ᱤᱧ ᱩᱪᱷᱟᱹᱱ ᱠᱟᱫᱟ, ᱚᱱᱚᱬᱦᱮ ᱵᱳᱭ, ᱨᱟᱭᱵᱟᱨ ᱢᱮᱱᱛᱮ, ᱢᱟᱱᱮ ᱯᱟᱴᱟᱵᱤᱸᱫᱷᱟᱹ ᱯᱟᱛᱟ ᱨᱮ᱾ ᱟᱨ ᱚᱯᱷᱤᱥᱤᱭᱟᱞ ᱥᱮ ᱚᱨᱤᱡᱤᱱᱟᱞ ᱱᱟᱢ, ᱧᱩᱛᱩᱢ ᱫᱚ ᱦᱩᱭᱩᱜ ᱠᱟᱱᱟ ᱨᱚᱵᱤᱱᱫᱨᱚᱱᱟᱛᱷ ᱦᱮᱢᱵᱨᱚᱢ᱾ ᱨᱚᱵᱤᱱᱫᱨᱚᱱᱟᱛᱷ ᱦᱮᱢᱵᱨᱚᱢ ᱜᱚᱢᱠᱮ᱾ ᱦᱮᱸ, ᱨᱚᱵᱤᱱᱫᱨᱚᱱᱟᱛᱷ ᱦᱮᱢᱵᱨᱚᱢ᱾ ᱟᱪᱪᱷᱟ, ᱟᱪᱪᱷᱟ᱾ ᱜᱚᱢᱠᱮ, ᱱᱚᱰᱮ ᱵᱟᱱᱫᱳᱣᱟᱱ᱾ ᱵᱟᱱᱫᱳᱣᱟᱱ ᱥᱮᱫ ᱚᱲᱟᱜ ᱫᱚ, ᱯᱩᱨᱩᱞᱤᱭᱟᱹ ᱡᱮᱞᱟ ᱨᱮᱱᱟᱜ ᱵᱟᱱᱫᱳᱣᱟᱱ ᱥᱩᱨ ᱨᱮ᱾ ᱦᱮᱸ ᱜᱚᱢᱠᱮ, ᱧᱮᱞᱚᱜ ᱠᱟᱱᱟ, ᱥᱟᱱᱛᱟᱲ ᱚᱱᱚᱞᱤᱭᱟᱹ ᱜᱟᱶᱛᱟ, ᱵᱷᱟᱨᱚᱛ ᱡᱟᱠᱟᱛ ᱥᱟᱱᱛᱟᱲ ᱚᱱᱚᱞᱤᱭᱟᱹ ᱜᱟᱶᱛᱟ ᱯᱟᱥᱴᱟ ᱥᱮᱫ ᱠᱷᱚᱱᱟᱜ ᱯᱩᱨᱩᱞᱤᱭᱟᱹ ᱨᱮ ᱢᱤᱫᱴᱮᱱ ᱦᱮᱞᱢᱮᱞ ᱯᱮ ᱫᱚᱦᱚ ᱟᱠᱟᱫ ᱛᱟᱵᱚᱱᱟ, ᱚᱱᱟ ᱵᱟᱠᱷᱨᱟ ᱛᱮ ᱡᱩᱫᱤᱢ ᱞᱟᱹᱭ ᱠᱷᱟᱱ ᱫᱚ, ᱚᱠᱟ ᱴᱷᱟᱶ ᱠᱚ ᱟᱨ ᱛᱤᱱᱟᱹᱜ ᱛᱟᱹᱨᱤᱠᱷ ᱨᱮ ᱠᱚ ᱠᱟᱱᱟ, ᱱᱚᱣᱟ ᱠᱚ ᱠᱟᱹᱴᱤᱡ ᱞᱟᱹᱭ ᱛᱟᱵᱚᱱ ᱢᱮ᱾ ᱦᱮᱸ, ᱟᱞᱮ ᱵᱷᱟᱨᱚᱛ ᱡᱟᱠᱟᱛ ᱚᱱᱚᱞᱤᱭᱟᱹ ᱜᱟᱶᱛᱟ ᱯᱚᱥᱪᱤᱢ ᱵᱚᱝᱜᱚ ᱪᱟᱸᱜᱟ ᱨᱮᱭᱟᱜ 19 ᱟᱱᱟᱜ, ᱢᱟᱱᱮ 26-27 ᱨᱮ, 26-27 ᱚᱠᱴᱳᱵᱚᱨ 2024 ᱯᱨᱳᱜᱨᱟᱢ ᱦᱩᱭᱩᱜ ᱠᱟᱛᱷᱟ ᱛᱟᱦᱮᱸ ᱠᱟᱱᱟ᱾ ᱟᱨ ᱱᱮᱰᱟ ᱦᱩᱭ ᱞᱮᱱᱟ ᱟᱞᱮ ᱯᱩᱨᱩᱞᱤᱭᱟᱹ ᱨᱮᱱᱟᱜ ᱵᱚᱞᱚᱨᱟᱢᱯᱩᱨ ᱯᱷᱩᱞᱪᱟᱸᱫᱽ ᱦᱟᱭ ᱥᱠᱩᱞ᱾ ᱢᱮᱱᱠᱷᱟᱱ ᱱᱚᱜᱼᱚᱭ ᱫᱟᱜ ᱡᱟᱹᱲᱤ ᱥᱮ ᱰᱟᱱᱟ ᱢᱮᱱᱛᱮ ᱡᱟᱦᱟᱸ ᱫᱩᱨᱡᱳᱜᱽ ᱧᱮᱞᱚᱜᱚᱜ ᱠᱟᱱᱟ, ᱵᱷᱟᱨᱚᱛ ᱨᱮᱱᱟᱜ ᱵᱤᱵᱷᱤᱱᱱᱚ ᱯᱟᱦᱴᱟ ᱠᱷᱚᱱ ᱟᱵᱚᱨᱮᱱ ᱚᱱᱚᱞᱤᱭᱟᱹ, ᱯᱟᱹᱨᱥᱤ ᱫᱩᱞᱟᱹᱲᱤᱭᱟᱹ ᱠᱚ ᱦᱤᱡᱩᱜ ᱠᱟᱛᱷᱟ᱾ ᱢᱮᱱᱠᱷᱟᱱ ᱚᱭᱮᱫᱟᱨ ᱠᱷᱟᱹᱛᱤᱨ ᱛᱮ ᱱᱚᱜᱼᱚᱭ ᱦᱤᱡᱩᱜ ᱥᱮᱱᱚᱜ ᱡᱟᱦᱟᱸ ᱡᱟᱢ ᱥᱮ ᱨᱮᱞ ᱵᱟᱥ ᱡᱳᱜᱟᱡᱳᱜᱽ ᱥᱚᱨᱠᱟᱨ ᱯᱟᱦᱴᱟ ᱠᱷᱚᱱ ᱵᱚᱱᱫᱚ ᱜᱷᱳᱥᱚᱱᱟ ᱟᱠᱟᱱᱟ᱾ ᱚᱱᱟᱛᱮ ᱟᱞᱮ ᱦᱚᱞᱟ ᱜᱮ, ᱦᱚᱞᱟ ᱧᱤᱫᱟᱹ ᱜᱩᱜᱩᱞ ᱢᱤᱴ ᱨᱮ ᱟᱞᱮ ᱡᱟᱣᱨᱟ ᱠᱟᱛᱮ ᱥᱮ ᱢᱤᱫ ᱠᱟᱛᱮ ᱞᱮ ᱜᱟᱞᱢᱟᱨᱟᱣ ᱜᱚᱴᱟᱣ ᱠᱟᱫᱟ᱾ 26-27 ᱚᱠᱴᱳᱵᱚᱨ ᱡᱟᱦᱟᱸ ᱟᱞᱮᱭᱟᱜ ᱚᱱᱚᱞᱤᱭᱟᱹ ᱦᱮᱞᱢᱮᱞ ᱦᱩᱭᱩᱜ ᱠᱟᱛᱷᱟ ᱛᱟᱦᱮᱸ ᱠᱟᱱᱟ, ᱱᱚᱣᱟ ᱫᱚ ᱱᱚᱜᱼᱚ ᱯᱨᱟᱠᱨᱤᱛᱤᱠ ᱫᱩᱨᱡᱳᱜᱽ ᱠᱷᱟᱹᱛᱤᱨ ᱜᱮ ᱟᱨ ᱡᱳᱜᱟᱡᱳᱜᱽ ᱨᱮᱱᱟᱜ ᱚᱵᱚᱥᱛᱷᱟ ᱦᱩᱭᱩᱜ ᱠᱷᱟᱹᱛᱤᱨ ᱜᱮ ᱚᱱᱟ ᱫᱚᱞᱮ ᱯᱟᱞᱟᱴ ᱠᱟᱫᱟ, ᱯᱚᱨᱤᱵᱚᱨᱛᱚᱱ ᱦᱩᱭ ᱠᱟᱱᱟ᱾ ᱚᱱᱟ ᱫᱚ 26-27 ᱯᱚᱨᱤᱵᱚᱨᱛᱚᱱ ᱫᱚ ᱦᱩᱭᱩᱜ ᱠᱟᱱ ᱛᱟᱢᱟ ᱱᱤᱭᱟᱹ ᱪᱟᱸᱫᱳ ᱨᱮᱱᱟᱜ ᱜᱮ, ᱚᱠᱴᱳᱵᱚᱨ ᱨᱮᱱᱟᱜ 29-30 ᱚᱠᱴᱳᱵᱚᱨ᱾ ᱟᱨ ᱡᱟᱦᱟᱸ ᱜᱚᱴᱟ ᱴᱷᱟᱶ ᱛᱟᱦᱮᱸ ᱠᱟᱱᱟ, ᱚᱱᱟ ᱜᱚᱴᱟ ᱴᱷᱟᱶ ᱨᱮᱜᱮ ᱯᱨᱳᱜᱨᱟᱢ ᱫᱚ ᱦᱩᱭᱩᱜ ᱠᱟᱱᱟ ᱯᱷᱩᱞᱪᱟᱸᱫᱽ ᱦᱟᱭ ᱥᱠᱩᱞ ᱨᱮᱜᱮ, ᱟᱨ ᱚᱠᱛᱚ ᱡᱟᱦᱟᱸ ᱛᱟᱦᱮᱸ ᱠᱟᱱᱟ 10ᱴᱟ ᱠᱷᱚᱱ ᱥᱤᱸᱜᱟᱹᱲ 6ᱴᱟ᱾ ᱟᱨ ᱵᱟᱹᱠᱤ ᱡᱟᱦᱟᱸ ᱯᱨᱳᱜᱨᱟᱢ ᱨᱮᱱᱟᱜ ᱥᱤᱰᱩᱞ, ᱚᱱᱟ ᱫᱚ ᱢᱤᱫ ᱜᱮ ᱛᱟᱦᱮᱸ ᱠᱟᱱᱟ, ᱥᱩᱫᱷᱩ 26, 27 ᱯᱚᱨᱤᱵᱚᱨᱛᱮ 29, 30 ᱚᱠᱴᱳᱵᱚᱨ ᱜᱚᱴᱟ ᱟᱠᱟᱱᱟ᱾ 29, 30 ᱚᱠᱴᱳᱵᱚᱨ ᱦᱩᱭᱩᱜ ᱠᱟᱱᱟ, ᱡᱟᱦᱟᱸ ᱫᱚ ᱵᱚᱞᱚᱨᱟᱢᱯᱩᱨ ᱨᱮᱱᱟᱜ ᱯᱷᱩᱞᱪᱟᱸᱫᱽ ᱦᱟᱭ ᱥᱠᱩᱞ ᱨᱮ ᱦᱩᱭᱩᱜ ᱠᱟᱱᱟ᱾ ᱦᱟᱭ ᱥᱠᱩᱞ ᱨᱮ ᱦᱩᱭᱩᱜ ᱠᱟᱱᱟ᱾ ᱦᱳᱭ ᱜᱚᱢᱠᱮ, ᱟᱫᱚ ᱦᱟᱸᱜ ᱚᱠᱟ ᱚᱠᱟ ᱯᱚᱱᱚᱛ ᱠᱷᱚᱱ ᱪᱚ ᱦᱟᱸᱜ ᱟᱢ ᱢᱟ ᱢᱮᱱ ᱠᱮᱫ ᱜᱮ ᱡᱮ ᱮᱴᱟᱜ ᱮᱴᱟᱜ ᱯᱚᱱᱚᱛ ᱠᱷᱚᱱ ᱦᱚᱸᱠᱚ ᱥᱮᱴᱮᱨᱚᱜ ᱠᱟᱱ ᱛᱟᱦᱮᱸᱫ ᱜᱟᱹᱠᱷᱩᱲᱟᱱ ᱜᱚᱢᱠᱮ ᱠᱚ᱾ ᱢᱟᱨᱟᱝ ᱯᱮᱲᱟ, ᱱᱮᱣᱛᱟ ᱯᱮᱲᱟ ᱠᱚᱫᱚ ᱥᱮ ᱚᱠᱟ ᱚᱠᱟ ᱯᱚᱱᱚᱛ ᱠᱷᱚᱱ ᱯᱮ ᱱᱮᱣᱛᱟ ᱟᱠᱟᱫ ᱠᱚᱣᱟ, ᱱᱚᱣᱟ ᱠᱟᱹᱴᱤᱡ ᱮᱢ ᱞᱟᱹᱭ ᱞᱮᱠᱷᱟᱡ ᱫᱚ᱾ ᱱᱮᱣᱛᱟ ᱫᱚ ᱦᱩᱭ ᱠᱟᱱ ᱜᱮᱭᱟ᱾ ᱱᱮᱣᱛᱟ ᱢᱮᱱᱛᱮ ᱫᱚ ᱪᱮᱫ ᱞᱮᱠᱟ, ᱱᱚᱣᱟ ᱨᱮᱫᱚ ᱵᱤᱦᱟᱨ, ᱡᱷᱟᱲᱠᱷᱚᱸᱰ, ᱩᱲᱤᱥᱥᱟ, ᱟᱵᱚ ᱵᱮᱝᱜᱚᱞ, ᱟᱞᱮ ᱵᱮᱝᱜᱚᱞ, ᱩᱛᱛᱚᱨ ᱵᱚᱝᱜᱚ ᱠᱷᱚᱱ ᱮᱦᱚᱵ ᱠᱟᱛᱮ ᱱᱚᱣᱟ ᱨᱮ ᱡᱟᱦᱟᱸᱭ ᱡᱟᱦᱟᱸᱭ ᱠᱚᱜᱮ ᱡᱚᱯᱲᱟᱣ ᱢᱮᱱᱟᱜ ᱠᱚᱣᱟ, ᱡᱟᱦᱟᱸᱭ ᱠᱚᱠᱚ ᱠᱩᱥᱤᱭᱟᱜᱼᱟ, ᱢᱮᱢᱵᱟᱨ ᱦᱩᱭᱩᱜ ᱵᱟᱭ ᱦᱩᱭᱩᱜ, ᱱᱚᱣᱟ ᱫᱩᱞᱟᱹᱲᱟ, ᱯᱟᱹᱨᱥᱤ ᱥᱮ ᱥᱟᱶᱦᱮᱫ ᱡᱟᱦᱟᱸᱭ ᱫᱩᱞᱟᱹᱲᱟ, ᱩᱱᱠᱩ ᱥᱟᱱᱟᱢ ᱠᱚᱜᱮ ᱵᱤᱵᱷᱤᱱᱱᱚ ᱢᱟᱫᱽᱫᱷᱚᱢ ᱛᱮ ᱪᱤᱴᱷᱤ ᱥᱟᱠᱟᱢ ᱢᱟ ᱦᱩᱭ ᱜᱮ, ᱵᱤᱵᱷᱤᱱᱱᱚ ᱥᱳᱥᱟᱞ ᱢᱤᱰᱤᱭᱟ ᱛᱟᱞᱟ ᱛᱮᱦᱚᱸ ᱱᱮᱣᱛᱟ ᱫᱚ ᱦᱩᱭ ᱠᱟᱱᱟ ᱮᱵᱚᱝ ᱚᱱᱠᱟ ᱜᱮ ᱥᱟᱲᱟ ᱧᱟᱢᱚᱜ ᱠᱟᱱᱟ ᱮᱵᱚᱝ ᱵᱷᱟᱜᱤ ᱜᱮᱠᱚ ᱡᱟᱣᱨᱟᱜᱼᱟ᱾ ᱦᱮᱞᱢᱮᱞ ᱫᱚ ᱥᱟᱨ ᱥᱟᱹᱜᱩᱱᱟ ᱢᱮᱱᱛᱮ ᱜᱮ ᱟᱞᱮᱭᱟᱜ ᱟᱥᱟ ᱫᱚ᱾ ᱱᱚᱣᱟ ᱫᱚ ᱯᱚᱥᱪᱤᱢ ᱵᱟᱝᱞᱟ ᱠᱩᱢᱩᱴ ᱯᱟᱦᱴᱟ ᱥᱮᱫ ᱠᱷᱚᱱ ᱦᱩᱭᱩᱜ ᱠᱟᱱᱟ ᱥᱮ ᱯᱩᱨᱩᱞᱤᱭᱟᱹ ᱡᱮᱞᱟ ᱠᱩᱢᱩᱴ ᱱᱚᱣᱟ ᱫᱚᱯᱮ ᱥᱟᱯᱲᱟᱣᱮᱫ ᱛᱟᱵᱚᱱᱟ? ᱱᱚᱣᱟ ᱫᱚ ᱯᱚᱥᱪᱤᱢ ᱵᱟᱝᱞᱟ ᱨᱮᱭᱟᱜ ᱜᱮ ᱯᱨᱳᱜᱨᱟᱢ ᱫᱚ᱾ ᱟᱞᱮ ᱯᱩᱨᱩᱞᱤᱭᱟᱹ ᱡᱮᱞᱟ ᱱᱮᱥ ᱫᱚ 19 ᱟᱱᱟᱜ ᱡᱟᱦᱟᱸ ᱯᱨᱳᱜᱨᱟᱢ ᱦᱮᱞᱢᱮᱞ, ᱚᱱᱚᱞᱤᱭᱟᱹ ᱦᱮᱞᱢᱮᱞ, ᱚᱱᱟ ᱫᱚ ᱟᱞᱮ ᱱᱮᱥ ᱫᱚ ᱯᱩᱨᱩᱞᱤᱭᱟᱹ ᱡᱮᱞᱟ ᱫᱟᱭᱤᱛᱛᱚ ᱨᱮ ᱧᱟᱢ ᱠᱟᱫᱟ ᱥᱮ ᱫᱟᱭᱤᱛᱛᱚ ᱞᱮ ᱦᱟᱛᱟᱣ ᱠᱟᱫᱟ᱾ ᱢᱮᱱᱟᱜ ᱥᱟᱯᱲᱟᱜ ᱠᱟᱱᱟᱞᱮ ᱟᱞᱮ ᱯᱩᱨᱩᱞᱤᱭᱟᱹ ᱡᱮᱞᱟ ᱠᱷᱚᱱ ᱜᱮ᱾ ᱟᱪᱪᱷᱟ, ᱟᱪᱪᱷᱟ, ᱟᱪᱪᱷᱟ᱾ ᱜᱚᱢᱠᱮ, ᱚᱞ ᱵᱤᱞ ᱠᱟᱹᱴᱤᱡ ᱦᱟᱸᱜ ᱞᱟᱝ ᱨᱚᱯᱚᱲ ᱞᱮᱜᱮ, ᱜᱟᱯᱟᱞᱢᱟᱨᱟᱣ ᱞᱮᱜᱮ᱾ ᱚᱞ ᱵᱤᱞ ᱚᱠᱟ ᱞᱮᱠᱟᱱᱟᱜ ᱚᱞᱚᱜ ᱠᱟᱱᱟ? ᱱᱚᱜᱼᱚᱭ ᱢᱟ ᱱᱮ ᱦᱟᱞᱮ ᱡᱟᱦᱟᱸ ᱠᱚ ᱧᱮᱞᱚᱜ ᱠᱟᱱᱟ, ᱡᱟᱦᱟᱸ ᱥᱟᱶᱛᱟ ᱨᱮ ᱟᱵᱚ ᱟᱱᱟᱴ ᱮᱴᱠᱮᱴᱚᱬᱮ ᱠᱚ ᱧᱮᱞᱚᱜ ᱠᱟᱱᱟ, ᱱᱚᱣᱟ ᱠᱚ ᱚᱠᱟ ᱞᱮᱠᱟ ᱥᱟᱵ ᱨᱟᱠᱟᱵᱚᱜ ᱠᱟᱱᱟ ᱚᱞ ᱵᱤᱞ ᱛᱟᱞᱟᱛᱮ? ᱚᱱᱟ ᱫᱚ ᱨᱟᱡᱽᱟᱹᱨᱤ ᱦᱩᱭ ᱦᱚᱪᱚ ᱥᱮ ᱟᱵᱚ ᱚᱱᱟ ᱫᱚ ᱟᱹᱫᱤᱵᱟᱹᱥᱤ ᱠᱚᱣᱟᱜ ᱡᱟᱦᱟᱸ ᱠᱚ ᱟᱵᱚᱣᱟᱜ ᱟᱱᱟᱴ ᱮᱴᱠᱮᱴᱚᱬᱮ, ᱡᱚᱞ ᱡᱚᱝᱜᱚᱞ ᱡᱚᱢᱤᱱ ᱨᱮᱱᱟᱜ ᱥᱮ ᱟᱵᱚᱣᱟᱜ ᱟᱨᱦᱚᱸ ᱥᱚᱝᱵᱤᱫᱷᱟᱱᱤᱠ ᱟᱹᱭᱫᱟᱹᱨ ᱠᱚᱨᱮᱱᱟᱜ ᱡᱟᱦᱟᱸ ᱠᱚᱵᱚᱱ ᱮᱲᱮ ᱦᱚᱪᱚᱜ ᱠᱟᱱᱟ, ᱱᱚᱣᱟ ᱠᱚ ᱚᱞ ᱵᱤᱞ ᱛᱟᱞᱟᱛᱮ ᱯᱷᱚᱴᱮᱞᱚᱜ ᱠᱟᱱᱟ ᱥᱮ ᱵᱟᱝ ᱯᱷᱚᱴᱮᱞᱚᱜ ᱠᱟᱱᱟ? ᱯᱷᱚᱴᱮᱞᱚᱜ ᱠᱟᱱᱟ᱾ ᱡᱚᱛᱚ ᱨᱚᱠᱚᱢ ᱚᱱᱚᱞᱤᱭᱟᱹ ᱢᱮᱱᱟᱜ ᱠᱚᱣᱟ, ᱡᱚᱛᱚ ᱫᱤᱠ ᱜᱮ ᱱᱚᱰᱮ ᱥᱟᱵ ᱨᱟᱠᱟᱵ ᱨᱮᱱᱟᱜ ᱠᱩᱨᱩᱢᱩᱴᱩ᱾ ᱟᱹᱰᱤ ᱜᱟᱹᱠᱷᱩᱲ ᱜᱟᱹᱠᱷᱩᱲ ᱚᱱᱚᱞᱤᱭᱟᱹ ᱠᱚ ᱟᱵᱚᱣᱟᱜ ᱡᱟ ᱡᱟ ᱞᱟᱹᱠᱛᱤ, ᱟᱵᱚᱣᱟᱜ ᱡᱟ ᱡᱟ ᱟᱹᱭᱫᱟᱹᱨ, ᱟᱵᱚ ᱡᱟᱦᱟᱸ ᱧᱟᱢ ᱠᱟᱛᱷᱟ ᱛᱟᱵᱚᱱ ᱡᱮ ᱠᱤᱝᱵᱟ ᱡᱟᱦᱟᱸ ᱢᱮᱱᱟᱜ ᱛᱟᱵᱚᱱ, ᱡᱟᱦᱟᱸ ᱢᱮᱱᱟᱜ ᱛᱟᱵᱚᱱ ᱱᱚᱣᱟ ᱵᱤᱪᱷᱟᱹᱣ ᱞᱟᱹᱜᱤᱫ ᱛᱮ ᱡᱮᱢᱚᱱ ᱚᱞᱚᱜᱚᱜ ᱠᱟᱱᱟ, ᱡᱟᱦᱟᱸ ᱧᱟᱢ ᱠᱟᱛᱷᱟ ᱠᱟᱱᱟ ᱵᱟᱝᱵᱚᱱ ᱧᱟᱢ ᱮᱫᱟ, ᱚᱱᱟ ᱵᱤᱨᱩᱫᱽ ᱨᱮᱦᱚᱸ ᱚᱞᱚᱜᱚᱜ ᱠᱟᱱᱟ᱾ ᱨᱟᱡᱽᱟᱹᱨᱤ ᱠᱷᱚᱱ ᱮᱦᱚᱵ ᱠᱟᱛᱮ ᱥᱚᱢᱟᱡᱽᱟᱹᱨᱤ, ᱫᱷᱚᱨᱚᱢ ᱟᱹᱨᱤ, ᱡᱟᱦᱟᱸ ᱠᱤᱪᱷᱩ ᱜᱮ ᱟᱱᱟᱴ ᱧᱮᱞᱚᱜᱚᱜ ᱠᱟᱱᱟ, ᱚᱱᱚᱞᱤᱭᱟᱹ ᱠᱚᱫᱚ ᱚᱱᱟ ᱠᱚᱜᱮ ᱥᱟᱵ ᱨᱟᱠᱟᱵ ᱨᱮᱱᱟᱜ ᱠᱚ ᱠᱩᱨᱩᱢᱩᱴᱩ ᱟᱠᱟᱫᱟ᱾ ᱪᱮᱸᱜᱷᱟ ᱠᱚᱨᱮᱱᱟᱜ ᱥᱟᱶᱛᱟ ᱥᱮ ᱥᱚᱢᱟᱡᱽ ᱩᱛᱱᱟᱹᱣ ᱞᱟᱹᱜᱤᱫ, ᱥᱚᱢᱟᱡᱽ ᱵᱷᱟᱹᱞᱟᱹᱭ ᱞᱟᱹᱜᱤᱫ ᱚᱞ ᱵᱤᱞ ᱫᱚ ᱱᱤᱛᱚᱜ ᱛᱚᱸᱜᱮ ᱢᱮᱱᱟᱜᱼᱟ᱾ ᱠᱩᱨᱩᱢᱩᱴᱩ ᱦᱚᱸ ᱚᱱᱠᱟᱜᱮ ᱡᱚᱛᱚ ᱥᱮᱫ ᱛᱮᱜᱮ ᱧᱮᱞᱚᱜᱚᱜ ᱠᱟᱱᱟ ᱟᱨ ᱠᱩᱨᱩᱢᱩᱴᱩ ᱪᱟᱞᱟᱜ ᱠᱟᱱᱟ᱾ ᱮᱠᱟᱞ, ᱮᱠᱟᱞ᱾ ᱜᱚᱢᱠᱮ, ᱟᱵᱚᱣᱟᱜ ᱟᱨ ᱥᱟᱶᱛᱟ ᱨᱮ ᱢᱤᱫᱴᱮᱱ ᱵᱟᱨᱭᱟ ᱥᱮ ᱟᱭᱢᱟ ᱨᱚᱠᱚᱢᱟᱜ ᱟᱡᱟᱨ ᱢᱮᱱᱟᱜᱼᱟ, ᱡᱟᱦᱟᱸ ᱠᱚ ᱟᱡᱟᱨ ᱫᱚ ᱟᱹᱰᱤ ᱫᱤᱱ ᱠᱷᱚᱱ ᱜᱮ ᱚᱱᱚᱞᱤᱭᱟᱹ ᱠᱚ ᱥᱮ ᱥᱟᱶᱛᱟ ᱥᱩᱥᱟᱹᱨᱤᱭᱟᱹ ᱠᱚ ᱱᱚᱣᱟ ᱠᱚ ᱵᱤᱨᱳᱫᱷ ᱟᱹᱜᱩ ᱟᱠᱟᱫᱟ ᱠᱚ᱾ ᱚᱱᱟ ᱫᱚ ᱚᱞ ᱵᱤᱞ ᱛᱟᱞᱟᱛᱮ ᱦᱩᱭ ᱦᱚᱪᱚ ᱟᱨ ᱚᱱᱟ ᱫᱚ ᱵᱤᱵᱷᱤᱱᱱᱚ ᱨᱚᱠᱚᱢ ᱥᱚᱵᱷᱟ ᱠᱟᱛᱮᱫ ᱦᱚᱸ ᱦᱩᱭ ᱦᱚᱪᱚ᱾ ᱚᱱᱟ ᱠᱚ ᱢᱩᱫᱽᱨᱮ ᱵᱟᱨᱭᱟ ᱜᱟᱱ ᱫᱚᱧ ᱞᱟᱹᱭ ᱞᱮᱜᱮ᱾ ᱚᱱᱟ ᱫᱚ ᱦᱩᱭᱩᱜ ᱠᱟᱱᱟ ᱰᱟᱹᱱ ᱰᱟᱹᱯᱟᱹᱱ ᱨᱮᱱᱟᱜ ᱡᱟᱦᱟᱸ ᱠᱟᱛᱷᱟ ᱠᱚ, ᱱᱤᱛ ᱦᱚᱸᱵᱚᱱ ᱫᱟᱞ ᱛᱚᱞᱮᱫ ᱠᱚᱣᱟ, ᱜᱚᱡ ᱮᱫ ᱠᱚᱣᱟ ᱵᱚᱱ, ᱟᱨ ᱢᱤᱫᱴᱮᱱ ᱫᱚ ᱦᱩᱭᱩᱜ ᱠᱟᱱᱟ ᱦᱟᱺᱰᱤ ᱯᱟᱹᱣᱨᱟᱹ᱾ ᱟᱫᱚ ᱱᱚᱣᱟ ᱠᱚ ᱪᱮᱛᱟᱱ ᱨᱮ ᱚᱠᱟ ᱞᱮᱠᱟ ᱚᱞ ᱵᱤᱞ ᱦᱩᱭᱩᱜ ᱠᱟᱱᱟ ᱥᱮ ᱵᱟᱝ? ᱚᱞ ᱦᱩᱭᱩᱜ ᱠᱟᱱ ᱜᱮᱭᱟ᱾ ᱤᱧ ᱜᱮ ᱱᱤᱡᱮ ᱜᱮ ᱰᱟᱹᱱ ᱰᱟᱹᱯᱟᱹᱱ ᱵᱤᱨᱩᱫᱽ ᱨᱮ ᱟᱹᱰᱤ ᱜᱟᱱ ᱜᱮ ᱚᱞ ᱦᱩᱭ ᱠᱟᱱᱟ᱾ ᱤᱧᱟᱹᱜ ᱨᱟᱭᱵᱟᱨ ᱯᱩᱛᱷᱤ ᱨᱮ ᱚᱱᱟ ᱫᱚ ᱢᱮᱱᱟᱜᱼᱟ᱾ ᱟᱨ ᱦᱟᱺᱰᱤ ᱯᱟᱹᱣᱨᱟᱹ ᱵᱤᱨᱩᱫᱽ ᱨᱮᱜᱮ ᱱᱮ ᱦᱟᱞᱮ ᱜᱮ ᱢᱤᱫᱴᱟᱝ ᱚᱱᱚᱬᱦᱮ ᱦᱚᱸ ᱱᱚᱣᱟ ᱟᱵᱚ ᱜᱮ ᱯᱷᱮᱥᱵᱩᱠ ᱨᱮ ᱯᱟᱲᱦᱟᱣ ᱠᱟᱛᱮ ᱤᱧ ᱚᱸᱰᱮᱧ ᱯᱨᱚᱪᱟᱨ ᱠᱟᱫᱟ ᱟᱨ ᱪᱮᱫ᱾ ᱢᱟᱱᱮ ᱵᱤᱨᱩᱫᱽ ᱫᱟᱵᱚᱱ ᱴᱷᱤᱠ, ᱚᱞ ᱛᱟᱞᱟᱛᱮ, ᱥᱚᱵᱷᱟ ᱥᱚᱢᱤᱛᱤ ᱫᱟᱨᱟᱛᱮ ᱯᱨᱚᱛᱤᱵᱟᱫ ᱫᱟᱵᱚᱱ, ᱠᱤᱱᱛᱩ ᱚᱠᱟ ᱨᱮᱪᱚ ᱱᱟᱥᱮᱱᱟᱜ ᱫᱚ ᱚᱱᱟ ᱥᱚᱪᱮᱛᱚᱱᱚᱛᱟ ᱨᱮᱱᱟᱜ ᱚᱵᱷᱟᱵ ᱧᱮᱞᱚᱜᱚᱜ ᱠᱟᱱᱟ᱾ ᱢᱟᱱᱮ ᱴᱷᱤᱠ ᱡᱟᱦᱟᱸᱭ ᱢᱟᱱᱮ ᱛᱨᱤᱱᱚᱢᱩᱞ ᱥᱛᱚᱨ ᱨᱮᱫᱚ ᱵᱟᱝ ᱵᱚᱱ ᱥᱮᱴᱮᱨ ᱫᱟᱲᱮᱭᱟᱜ ᱠᱟᱱᱟ, ᱡᱮᱠᱳᱱᱳ ᱟᱡᱷᱟᱴ ᱠᱷᱟᱹᱛᱤᱨ ᱛᱮ ᱦᱩᱭ ᱦᱚᱪᱚᱱᱟ, ᱵᱚᱱᱫᱚ ᱪᱟᱞᱟᱜ ᱠᱟᱱᱟ, ᱠᱩᱨᱩᱢᱩᱴᱩ ᱪᱟᱞᱟᱜ ᱠᱟᱱᱟ, ᱢᱮᱱᱠᱷᱟᱱ ᱚᱱᱠᱟ ᱢᱟᱪᱷᱟ ᱫᱚ ᱟᱹᱣᱨᱤ ᱵᱚᱱ ᱪᱮᱸᱜᱷᱟ ᱫᱟᱲᱮᱭᱟᱠᱚᱣᱟ᱾ ᱱᱚᱣᱟ ᱨᱮ ᱦᱚᱭᱛᱳ ᱠᱤᱪᱷᱩ ᱮᱴᱠᱮᱴᱚᱬᱮ ᱫᱚ ᱢᱮᱱᱟᱜ ᱜᱮᱭᱟ, ᱛᱚᱵᱮ ᱚᱱᱟ ᱦᱚᱸ ᱥᱚᱞᱦᱮᱜᱼᱟ ᱢᱮᱱᱛᱮ ᱤᱧ ᱯᱟᱹᱛᱭᱟᱹᱣ ᱫᱚ᱾ ᱱᱤᱛᱚᱜ ᱢᱤᱫᱴᱟᱝ ᱡᱤᱱᱤᱥ ᱢᱤᱫ ᱫᱤᱱ ᱨᱮᱫᱚ ᱵᱟᱝ ᱯᱚᱨᱤᱵᱚᱨᱛᱚᱱᱚᱜᱼᱟ, ᱥᱚᱢᱚᱭ ᱞᱟᱜᱟᱜᱼᱟ᱾ ᱚᱱᱟ ᱡᱟᱭᱜᱟ ᱨᱮ ᱥᱮᱴᱮᱨᱚᱜ ᱦᱩᱭᱩᱜᱼᱟ, ᱚᱱᱟ ᱥᱮᱴᱮᱨᱚᱜ ᱡᱟᱭᱜᱟ ᱨᱮ ᱥᱮᱴᱮᱨ ᱛᱮᱜᱮ ᱠᱟᱹᱴᱤᱡ ᱵᱤᱞᱚᱢᱚᱜ ᱠᱟᱱᱟ᱾ ᱮᱠᱟᱞ, ᱮᱠᱟᱞ᱾ ᱯᱨᱚᱛᱤᱵᱟᱫ ᱪᱟᱞᱟᱜ ᱠᱟᱱᱟ, ᱮᱠᱟᱞ, ᱪᱟᱞᱟᱜ ᱠᱟᱱᱟ᱾ ᱮᱠᱟᱞ, ᱮᱠᱟᱞ᱾ ᱜᱚᱢᱠᱮ, ᱱᱚᱜᱼᱚᱭ ᱡᱮ ᱟᱢ ᱱᱚᱣᱟᱢ ᱢᱮᱱ ᱠᱮᱫ ᱛᱟᱵᱚᱱ ᱜᱮᱭᱟ ᱟᱨ ᱚᱱᱟ ᱵᱩᱡᱮᱫ ᱜᱮᱭᱟ ᱵᱚᱱ, ᱡᱟᱦᱟᱸᱭ ᱥᱩᱵᱷᱚ ᱵᱩᱫᱽᱫᱷᱤ ᱥᱚᱢᱯᱚᱱᱱᱚ ᱦᱚᱲ ᱠᱟᱱᱟ ᱠᱚ, ᱱᱩᱠᱩ ᱫᱚᱠᱚ ᱵᱩᱡᱮᱫ ᱜᱮᱭᱟ ᱱᱚᱣᱟ ᱛᱤᱱ ᱢᱟᱨᱟᱝ ᱟᱡᱟᱨ ᱠᱟᱱᱟ, ᱛᱤᱱᱟᱹᱜ ᱫᱤᱱ ᱠᱷᱚᱱᱟᱜ ᱱᱚᱣᱟ ᱦᱮᱡ ᱦᱤᱡᱩᱜ ᱠᱟᱱᱟ, ᱱᱚᱝᱠᱟ ᱟᱵᱚ ᱵᱚᱱ ᱦᱟᱨᱠᱮᱛ ᱥᱟᱥᱮᱛᱮᱫ ᱠᱚᱣᱟ, ᱥᱮ ᱵᱤᱥᱮᱥ ᱠᱚᱨᱮ ᱜᱚᱜᱚ ᱦᱚᱲ ᱪᱮᱛᱟᱱ ᱨᱮᱜᱮ, ᱦᱟᱺᱰᱤ ᱯᱟᱹᱣᱨᱟᱹ ᱧᱩ ᱠᱟᱛᱮᱫ ᱢᱮᱱ ᱢᱮ ᱟᱨ ᱰᱟᱹᱱ ᱰᱟᱹᱯᱟᱹᱱ ᱛᱟᱞᱟᱛᱮ ᱢᱮᱱ ᱢᱮ, ᱜᱚᱜᱚ ᱦᱚᱲ ᱪᱮᱛᱟᱱ ᱨᱮᱜᱮ ᱡᱟᱹᱥᱛᱤ ᱠᱟᱭᱛᱮ ᱦᱟᱨᱠᱮᱛ ᱥᱟᱥᱮᱛ ᱦᱩᱭᱩᱜ ᱠᱟᱱᱟ, ᱮᱢᱚᱱᱠᱤ ᱛᱤᱦᱤᱧ ᱜᱟᱯᱟ ᱦᱚᱸ ᱠᱩᱴᱟᱹᱢ ᱜᱚᱡ ᱦᱚᱸ ᱦᱩᱭᱩᱜ ᱠᱟᱱᱟ᱾ ᱟᱫᱚ ᱱᱚᱜᱼᱚ ᱱᱚᱣᱟ ᱡᱟᱦᱟᱸ ᱱᱩᱱ ᱢᱟᱨᱟᱝ ᱢᱤᱫᱴᱮᱱ ᱟᱡᱟᱨ, ᱥᱚᱢᱟᱡᱽ ᱨᱮᱱᱟᱜ ᱟᱡᱟᱨ, ᱥᱟᱶᱛᱟ ᱨᱮᱱᱟᱜ ᱟᱡᱟᱨ, ᱟᱢ ᱚᱠᱟ ᱞᱮᱠᱟᱢ ᱢᱚᱱᱮᱭᱮᱫ ᱛᱟᱵᱚᱱᱟ, ᱚᱠᱟ ᱞᱮᱠᱟ ᱠᱟᱛᱮ ᱱᱚᱣᱟ ᱠᱚᱵᱚᱱ ᱥᱟᱯᱷᱟ ᱫᱟᱲᱮᱭᱟᱜᱼᱟ? ᱱᱚᱣᱟ ᱟᱡᱟᱨ ᱥᱟᱯᱷᱟ ᱠᱚᱨᱛᱮ ᱜᱮᱞᱮ, ᱢᱟᱱᱮ ᱥᱚᱪᱮᱛᱚᱱᱚᱜ ᱦᱩᱭᱩᱜᱼᱟ᱾ ᱥᱚᱪᱮᱛᱚᱱ ᱢᱟᱱᱮ ᱚᱞᱚᱜ ᱯᱟᱲᱦᱟᱜ ᱨᱮ ᱵᱟᱹᱲᱛᱤ ᱡᱳᱨᱟᱜ ᱦᱩᱭᱩᱜᱼᱟ᱾ ᱚᱞᱚᱜ ᱯᱟᱲᱦᱟᱜ ᱨᱮ ᱥᱚᱴᱷᱤᱠ ᱡᱟᱭᱜᱟ, ᱥᱚᱴᱷᱤᱠ ᱥᱤᱠᱷᱱᱟᱹᱛ ᱮᱢᱟ ᱠᱚ ᱦᱩᱭᱩᱜᱼᱟ᱾ ᱯᱨᱚᱛᱤᱴᱤ ᱟᱛᱳ ᱨᱮ, ᱡᱚᱛᱚ ᱟᱛᱳ ᱨᱮᱜᱮ ᱥᱤᱠᱠᱷᱤᱛᱚ ᱨᱮᱱᱟᱜ ᱦᱟᱨ ᱵᱟᱹᱲᱛᱤ ᱞᱟᱜᱟᱜᱼᱟ᱾ ᱥᱤᱠᱷᱱᱟᱹᱛ ᱥᱮ ᱟᱹᱠᱤᱞ ᱫᱟᱲᱮ ᱵᱮᱜᱚᱨ ᱱᱚᱣᱟ ᱠᱚ ᱥᱚᱢᱚᱥᱥᱟ ᱥᱚᱢᱟᱫᱷᱟᱱ ᱫᱚ ᱢᱩᱥᱠᱤᱞ ᱜᱮᱭᱟ᱾ ᱡᱚᱛᱚ ᱠᱷᱚᱱ ᱢᱟᱲᱟᱝ ᱫᱚ ᱥᱤᱠᱷᱱᱟᱹᱛ ᱫᱚᱨᱠᱟᱨ᱾ ᱱᱤᱛ ᱦᱚᱸ ᱟᱛᱳ ᱨᱮ ᱦᱚᱭᱛᱳ ᱥᱠᱩᱞ ᱠᱚᱫᱚ ᱠᱚ ᱪᱟᱞᱟᱜ ᱠᱟᱱ ᱨᱮᱦᱚᱸ, ᱥᱚᱴᱷᱤᱠ ᱥᱮᱫ ᱛᱮᱫᱚ ᱟᱹᱣᱨᱤ ᱵᱚᱱ ᱢᱚᱦᱰᱟ ᱫᱟᱲᱮᱭᱟᱠᱚᱣᱟ᱾ ᱚᱱᱟ ᱥᱚᱴᱷᱤᱠ ᱡᱟᱭᱜᱟ ᱨᱮ ᱥᱚᱴᱷᱤᱠ ᱦᱚᱨ ᱥᱮ ᱰᱟᱦᱟᱨ ᱨᱮ ᱢᱚᱦᱰᱟ ᱠᱚ ᱞᱟᱹᱜᱤᱫ ᱛᱮ ᱡᱟ ᱡᱟ ᱠᱚᱨᱚᱱᱤᱭᱚ, ᱡᱟᱦᱟᱸ ᱠᱩᱨᱩᱢᱩᱴᱩ ᱫᱚᱨᱠᱟᱨ, ᱠᱩᱨᱩᱢᱩᱴᱩ ᱫᱚ ᱪᱟᱞᱟᱜ ᱠᱟᱱᱟ, ᱢᱮᱱᱠᱷᱟᱱ ᱵᱤᱞᱚᱢᱚᱜᱼᱟ᱾ ᱥᱤᱠᱠᱷᱟ ᱥᱮ ᱥᱤᱠᱷᱱᱟᱹᱛ ᱪᱷᱟᱲᱟ ᱢᱤᱫᱴᱟᱝ ᱡᱟᱹᱛᱤ ᱵᱟᱭ ᱞᱟᱦᱟ ᱫᱟᱲᱮᱭᱟᱜ ᱜᱮᱭᱟ᱾ ᱟᱭᱟᱜ ᱡᱟᱦᱟᱸ ᱥᱟᱢᱟᱝ ᱨᱮ ᱮᱴᱠᱮᱴᱚᱬᱮ ᱠᱚ ᱧᱮᱞᱚᱜᱚᱜᱼᱟ, ᱟᱡᱷᱟᱴ ᱠᱚ ᱧᱮᱞᱚᱜᱚᱜᱼᱟ, ᱵᱩᱡᱽ ᱵᱩᱡᱽ ᱛᱮᱦᱚᱸ ᱚᱱᱟ ᱫᱚ ᱮᱛᱚᱢ ᱜᱚᱫ ᱜᱮᱭᱟ᱾ ᱚᱨᱛᱷᱟᱛ ᱥᱚᱴᱷᱤᱠ ᱥᱤᱠᱠᱷᱟ ᱪᱷᱟᱲᱟ, ᱥᱚᱴᱷᱤᱠ ᱥᱤᱠᱷᱱᱟᱹᱛ ᱪᱷᱟᱲᱟ ᱱᱚᱜᱼᱚ ᱱᱟ ᱟᱡᱟᱨ ᱢᱩᱪᱷᱟᱹᱣ ᱫᱚ ᱢᱩᱥᱠᱤᱞ ᱜᱮᱭᱟ᱾ ᱮᱠᱟᱞ, ᱮᱠᱟᱞ, ᱮᱠᱟᱞ᱾ ᱢᱟᱱᱮ ᱡᱟᱦᱟᱸᱢ ᱞᱟᱹᱭ ᱠᱮᱫ ᱛᱟᱵᱚᱱᱟ, ᱮᱠᱫᱚᱢ ᱡᱚᱛᱷᱟᱛ ᱠᱟᱛᱷᱟ, ᱮᱠᱫᱚᱢ ᱥᱟᱹᱨᱤ ᱠᱟᱛᱷᱟ᱾ ᱡᱟᱦᱟᱸ ᱫᱚ ᱯᱨᱚᱯᱟᱨ ᱮᱰᱩᱠᱮᱥᱚᱱ ᱵᱟᱝᱠᱷᱟᱱ ᱫᱚ ᱥᱚᱴᱷᱤᱠ ᱥᱤᱠᱠᱷᱟ ᱪᱷᱟᱲᱟ ᱫᱚ ᱱᱚᱣᱟ ᱠᱚ ᱵᱟᱝ ᱦᱩᱭᱩᱜᱼᱟ᱾ ᱟᱨ ᱥᱩᱫᱷᱩ ᱯᱩᱛᱷᱤᱜᱚᱛᱚ ᱥᱤᱠᱷᱱᱟᱹᱛ ᱠᱟᱛᱮ ᱫᱚ ᱵᱟᱝ ᱦᱩᱭ ᱫᱟᱲᱮᱭᱟᱜᱼᱟ᱾ ᱫᱚᱢᱮ ᱠᱚ ᱥᱤᱠᱷᱱᱟᱹᱛ ᱠᱟᱱ ᱛᱟᱵᱚᱱᱟ, ᱟᱵᱚ ᱵᱚᱱ ᱧᱮᱞ ᱦᱳᱭ᱾ ᱥᱩᱫᱷᱩ ᱰᱤᱜᱽᱨᱤ, ᱥᱠᱩᱞ ᱨᱮ, ᱠᱚᱞᱮᱡᱽ ᱨᱮ, ᱠᱤᱱᱛᱩ ᱵᱟᱝ, ᱱᱚᱣᱟ ᱢᱤᱫᱴᱟᱝ ᱥᱤᱠᱷᱱᱟᱹᱛ ᱨᱮᱱᱟᱜ ᱫᱚᱨᱠᱟᱨ ᱨᱮ ᱱᱚᱣᱟ ᱤᱫᱤ ᱠᱟᱛᱮ ᱟᱹᱛᱩ ᱠᱮ ᱟᱹᱛᱩ ᱢᱟᱹᱡᱷᱤ ᱠᱚ ᱥᱟᱶ ᱫᱩᱲᱩᱵ ᱠᱟᱛᱮ ᱡᱩᱫᱤ ᱥᱚᱢᱵᱷᱚᱵᱚᱜᱼᱟ, ᱠᱟᱨᱚᱱ ᱟᱹᱛᱩ ᱨᱮᱱ ᱢᱩᱞ ᱦᱚᱛᱟ ᱛᱚ ᱢᱟᱹᱡᱷᱤ ᱦᱟᱲᱟᱢ᱾ ᱮᱠᱟᱞ᱾ ᱯᱨᱚᱛᱤᱴᱤ ᱟᱹᱛᱩ ᱨᱮ ᱢᱟᱱᱮ ᱥᱤᱵᱤᱨ ᱞᱮᱠᱟ ᱡᱩᱫᱤ, ᱥᱤᱵᱤᱨ ᱞᱮᱠᱟ ᱠᱟᱛᱮ ᱜᱟᱞᱢᱟᱨᱟᱣ ᱥᱚᱢᱵᱷᱚᱵ ᱠᱚᱜᱼᱟ ᱡᱮ ᱯᱨᱚᱛᱤᱴᱤ ᱜᱤᱫᱽᱨᱟᱹ, ᱯᱨᱚᱛᱤᱴᱤ ᱯᱚᱨᱤᱵᱟᱨ ᱨᱮ ᱯᱨᱚᱛᱤᱴᱤ ᱜᱤᱫᱽᱨᱟᱹ ᱚᱱᱛᱚᱛᱚ ᱜᱨᱮᱡᱩᱭᱮᱥᱚᱱ ᱦᱟᱹᱵᱤᱡ ᱫᱚ ᱚᱞᱚᱜ ᱢᱟᱜᱮ ᱮᱵᱚᱝ ᱩᱱᱤ ᱥᱚᱴᱷᱤᱠ ᱥᱤᱠᱠᱷᱟ ᱮᱢᱟᱭ᱾ ᱛᱚᱵᱮ ᱠᱷᱟᱱ ᱜᱮ ᱱᱚᱣᱟ ᱟᱡᱟᱨ ᱜᱮ ᱰᱟᱹᱱ ᱰᱟᱹᱯᱟᱹᱱ ᱵᱚᱞᱚ ᱟᱨ ᱱᱚᱣᱟ ᱟᱵᱚᱣᱟᱜ ᱡᱟᱦᱟᱸ ᱟᱹᱛᱷᱟᱹᱲᱤ ᱦᱟᱺᱰᱤ ᱯᱟᱹᱣᱨᱟᱹ᱾ ᱟᱸᱫᱷᱟ ᱯᱟᱹᱛᱭᱟᱹᱣ ᱵᱚᱞᱚ, ᱦᱮᱸ, ᱱᱚᱣᱟ ᱦᱟᱺᱰᱤ ᱯᱟᱹᱣᱨᱟᱹ ᱵᱚᱞᱚ᱾ ᱦᱮᱸ, ᱦᱮᱸ᱾ ᱱᱚᱣᱟ ᱵᱟᱱᱟᱨ ᱟᱡᱟᱨ ᱜᱮ ᱥᱟᱦᱟᱭ ᱨᱮᱱᱟᱜ ᱫᱚ ᱢᱟᱱᱛᱷᱟ ᱦᱩᱭᱩᱜ ᱠᱟᱱᱟ ᱚᱞᱚᱜ ᱯᱟᱲᱦᱟᱜ, ᱥᱚᱴᱷᱤᱠ ᱚᱞᱚᱜ᱾ ᱮᱠᱟᱞ, ᱮᱠᱟᱞ᱾ ᱜᱚᱢᱠᱮ, ᱥᱚᱴᱷᱤᱠ ᱥᱤᱠᱷᱱᱟᱹᱛ᱾ ᱚᱞᱚᱜ ᱤᱫᱤ ᱠᱟᱛᱮ ᱞᱟᱝ ᱥᱮ ᱚᱞ ᱵᱤᱞ ᱚᱱᱚᱬᱦᱮ ᱠᱚ ᱱᱚᱣᱟ ᱯᱮ ᱚᱞᱮᱫ ᱛᱟᱵᱚᱱᱟ, ᱯᱩᱛᱷᱤ ᱯᱟᱛᱷᱟᱢ ᱠᱚ, ᱯᱚᱛᱚᱵ ᱠᱚ ᱚᱞᱚᱜ ᱠᱟᱱᱟ, ᱱᱚᱣᱟ ᱠᱚ ᱦᱚᱲ ᱠᱚᱴᱷᱮᱱ ᱛᱤᱱᱟᱹᱜ ᱜᱟᱱ ᱯᱟᱥᱱᱟᱜ ᱠᱟᱱᱟ, ᱛᱤᱱᱟᱹᱜ ᱜᱟᱱ ᱠᱚ ᱪᱮᱫ ᱞᱮᱠᱟ ᱠᱚ ᱠᱤᱨᱤᱧ ᱮᱫᱟ, ᱪᱮᱫ ᱞᱮᱠᱟ ᱠᱚ ᱯᱟᱲᱦᱟᱜ ᱠᱟᱱᱟ, ᱟᱯᱮᱭᱟᱜ ᱟᱭ ᱩᱢᱟᱹᱱ ᱪᱮᱫ ᱞᱮᱠᱟ, ᱟᱢᱟᱜ ᱟᱭ ᱩᱢᱟᱹᱱ ᱚᱠᱟ ᱞᱮᱠᱟ? ᱯᱟᱲᱦᱟᱜ ᱠᱟᱱ ᱜᱮᱭᱟ ᱠᱚ, ᱦᱚᱭᱛᱳ ᱯᱟᱨᱥᱮᱱᱴᱮᱡᱽ ᱫᱚ ᱠᱚᱢ ᱨᱮᱦᱚᱸ ᱯᱟᱲᱦᱟᱜ ᱠᱟᱱᱟ ᱠᱚ᱾ ᱮᱵᱚᱝ ᱟᱞᱮ ᱠᱚᱣᱟᱜ ᱦᱚᱸ ᱢᱤᱫᱴᱟᱝ ᱠᱚᱨᱛᱚᱵᱵᱚ, ᱩᱱᱠᱩ ᱯᱟᱲᱦᱟᱣ ᱦᱚᱪᱚ ᱠᱚ ᱦᱩᱭᱩᱜᱼᱟ᱾ ᱮᱵᱚᱝ ᱚᱱᱟᱨᱮ ᱚᱞ ᱵᱤᱞ ᱨᱮᱦᱚᱸ ᱢᱤᱫᱴᱟᱝ ᱥᱴᱮᱱᱰᱟᱨᱰ ᱟᱹᱜᱩ ᱦᱩᱭᱩᱜᱼᱟ᱾ ᱚᱞ ᱜᱤᱰᱤ ᱠᱟᱜ ᱠᱷᱟᱱ ᱜᱮ ᱚᱱᱚᱞᱤᱭᱟᱹᱧ ᱦᱩᱭᱱᱟ, ᱚᱱᱠᱟ ᱫᱚ ᱵᱟᱝ᱾ ᱚᱱᱟ ᱚᱞ ᱨᱮ ᱤᱧ ᱥᱚᱢᱟᱡᱽ ᱪᱮᱫ ᱤᱧ ᱮᱢ ᱫᱟᱲᱮᱭᱟᱭ ᱠᱟᱱᱟ, ᱥᱚᱢᱟᱡᱽ ᱪᱮᱸᱜᱷᱟ ᱨᱮ, ᱡᱟᱹᱛᱤ ᱠᱚ ᱪᱮᱸᱜᱷᱟ ᱨᱮ ᱛᱤᱱᱟᱹᱜ ᱜᱟᱱ ᱮᱱᱮᱢ ᱛᱟᱦᱮᱸ ᱠᱟᱱᱟ ᱚᱱᱟ ᱚᱞ ᱵᱤᱞ, ᱱᱚᱜᱼᱚ ᱥᱴᱮᱱᱰᱟᱨᱰ ᱫᱚ ᱵᱟᱝ ᱵᱩᱡᱷᱟᱹᱣ ᱞᱮᱠᱷᱟᱱ ᱫᱚ ᱚᱞ ᱵᱤᱞ ᱠᱟᱛᱮ ᱥᱮ ᱵᱳᱭ ᱪᱷᱟᱯᱟ ᱠᱟᱛᱮ ᱥᱮ ᱯᱟᱥᱱᱟᱣ ᱠᱟᱛᱮ ᱫᱚ ᱠᱷᱩᱵ ᱮᱠᱴᱟ ᱠᱟᱹᱢᱤ ᱦᱩᱭᱩᱜ ᱢᱮᱱᱛᱮ ᱤᱧᱟᱹᱜ ᱫᱚ ᱢᱚᱱᱮ ᱵᱟᱝ ᱦᱩᱭᱩᱜᱼᱟ᱾ ᱮᱠᱟᱞ᱾ ᱜᱚᱢᱠᱮ, ᱦᱚᱸᱜᱼᱚᱭ ᱚᱞ ᱡᱟᱦᱟᱸ ᱯᱮ ᱚᱞᱮᱫ ᱛᱟᱵᱚᱱᱟ, ᱱᱤᱛ ᱫᱚ ᱚᱠᱟᱴᱟᱜ ᱥᱠᱨᱤᱯᱴ ᱯᱮ ᱵᱮᱵᱚᱦᱟᱨ ᱮᱫᱟ? ᱦᱤᱱᱫᱤ, ᱢᱟᱱᱮ, ᱞᱟᱦᱟ ᱞᱟᱦᱟ ᱫᱚ ᱧᱮᱞᱚᱜ ᱠᱟᱱ ᱛᱟᱦᱮᱸᱫ ᱵᱤᱦᱟᱨ ᱨᱮᱱ ᱫᱚ ᱥᱮ ᱡᱷᱟᱲᱠᱷᱚᱸᱰ ᱠᱚᱨᱮᱱ ᱫᱚ ᱦᱤᱱᱫᱤ ᱛᱮᱠᱚ ᱚᱞᱮᱫᱼᱟ, ᱯᱚᱥᱪᱤᱢ ᱵᱟᱝᱞᱟ ᱨᱮᱫᱚ ᱵᱟᱝᱞᱟ ᱛᱮᱠᱚ ᱚᱞ ᱮᱫᱟ, ᱩᱲᱤᱥᱥᱟ ᱨᱮᱱ ᱫᱚ ᱩᱲᱤᱭᱟᱹ ᱛᱮᱠᱚ ᱚᱞᱮᱫᱼᱟ᱾ ᱟᱵᱚᱣᱟᱜ ᱢᱤᱫᱴᱮᱱ ᱥᱠᱨᱤᱯᱴ ᱢᱮᱱᱟᱜᱼᱟ, ᱡᱟᱦᱟᱸ ᱫᱚ ᱚᱞ ᱪᱤᱠᱤ᱾ ᱟᱫᱚ ᱱᱚᱣᱟ ᱠᱚ ᱚᱠᱟ ᱞᱮᱠᱟ ᱤᱭᱩᱡᱚᱜ ᱠᱟᱱᱟ? ᱚᱞᱪᱤᱠᱤ ᱪᱮᱛᱟᱱ ᱜᱮ ᱱᱤᱛᱚᱜ ᱵᱟᱹᱲᱛᱤ ᱜᱩᱨᱩᱛᱛᱚ ᱮᱢ ᱦᱩᱭᱩᱜ ᱠᱟᱱᱟ᱾ ᱤᱧ ᱱᱤᱡᱮ ᱦᱚᱸ ᱵᱟᱝᱞᱟ ᱚᱠᱠᱷᱚᱨ ᱛᱮᱜᱮᱧ ᱚᱞ ᱵᱟᱲᱟᱭᱮᱫ ᱛᱟᱦᱮᱸᱫ, ᱠᱟᱨᱚᱱ ᱤᱧ ᱫᱚ ᱢᱳᱵᱟᱭᱤᱞ ᱨᱤᱧ ᱚᱞᱟ ᱛᱚ, ᱟᱨ ᱯᱷᱮᱥᱵᱩᱠ ᱨᱤᱧ ᱵᱮᱵᱚᱦᱟᱨ ᱯᱷᱮᱥᱵᱩᱠ᱾ ᱛᱚ ᱡᱟᱜᱮ ᱚᱞᱪᱤᱠᱤ ᱪᱮᱛᱟᱱ ᱵᱟᱹᱲᱛᱤ ᱜᱩᱨᱩᱛᱛᱚ ᱮᱢ ᱦᱩᱭᱩᱜ ᱠᱟᱱᱟ᱾ ᱮᱵᱚᱝ ᱡᱟᱦᱟᱸ ᱵᱳᱭ ᱠᱚ ᱪᱷᱟᱯᱟᱜ ᱠᱟᱱᱟ ᱥᱮ ᱡᱟᱦᱟᱸ ᱵᱳᱭ ᱠᱚ ᱩᱰᱩᱠᱟᱹᱜᱼᱟ, ᱚᱱᱟᱨᱮ ᱢᱤᱫᱴᱟᱝ ᱠᱨᱟᱭᱴᱮᱨᱤᱭᱟ ᱢᱮᱱᱟᱜᱼᱟ ᱱᱚᱣᱟ ᱵᱷᱟᱨᱚᱛ ᱡᱟᱠᱟᱛ ᱚᱱᱚᱞᱤᱭᱟᱹ ᱜᱟᱶᱛᱟᱣᱟᱜ, ᱡᱮ ᱱᱚᱰᱮ ᱚᱞᱪᱤᱠᱤ ᱚᱠᱠᱷᱚᱨ ᱛᱮ ᱚᱞ ᱵᱳᱭ ᱵᱮᱜᱚᱨ ᱮᱴᱟᱜ ᱚᱠᱠᱷᱚᱨ ᱛᱮ ᱪᱷᱟᱯᱟ ᱟᱠᱟᱱ ᱵᱳᱭ ᱠᱚᱫᱚ ᱵᱟᱝ ᱩᱪᱷᱟᱹᱱᱚᱜ ᱜᱮᱭᱟ᱾ ᱱᱮᱥ ᱦᱚᱸ ᱱᱤᱭᱟᱹ ᱟᱞᱮ ᱦᱮᱞᱢᱮᱴ ᱞᱮ ᱫᱚᱦᱚ ᱟᱠᱟᱫᱟ ᱢᱤᱫᱴᱮᱱ ᱥᱟᱵᱡᱮᱠᱴ ᱜᱮ, ᱚᱞᱪᱤᱠᱤ ᱢᱤᱥᱚᱱ 2025᱾ ᱱᱚᱣᱟ ᱞᱟᱹᱭᱛᱮ ᱜᱟᱞᱢᱟᱨᱟᱣ ᱥᱮ ᱯᱟᱛᱷᱟᱢ ᱥᱟᱛᱟᱢ ᱠᱚ ᱢᱮᱱᱟᱜᱼᱟ᱾ ᱚᱞᱪᱤᱠᱤ ᱪᱮᱛᱟᱱ ᱜᱩᱨᱩᱛᱛᱚ ᱮᱢ ᱠᱟᱛᱮ ᱟᱵᱚ ᱟᱞᱮ ᱞᱮ ᱪᱮᱥᱴᱟᱭᱮᱫᱟ ᱥᱟᱱᱟᱢ ᱠᱚᱜᱮ, ᱡᱟᱦᱟᱸᱭ ᱠᱚᱜᱮ ᱞᱮ ᱚᱞᱚᱜ ᱠᱟᱱᱟ, ᱥᱟᱱᱟᱢ ᱠᱚᱜᱮ ᱱᱚᱣᱟ ᱚᱞᱪᱤᱠᱤ ᱚᱠᱠᱷᱚᱨ ᱪᱮᱛᱟᱱ ᱨᱮ ᱯᱨᱟᱫᱷᱟᱱᱱᱚ ᱮᱢᱟ ᱦᱩᱭᱩᱜᱼᱟ᱾ ᱮᱠᱟᱞ, ᱮᱠᱟᱞ, ᱮᱠᱟᱞ᱾ ᱱᱚᱣᱟ ᱨᱮᱱᱟᱜ ᱵᱩᱜᱤ ᱵᱟᱹᱲᱤᱡ ᱚᱠᱟ ᱞᱮᱠᱟ ᱯᱮ ᱧᱮᱞᱮᱫ ᱛᱟᱵᱚᱱᱟ? ᱪᱮᱫᱟᱜ ᱵᱟᱝᱢᱟ ᱡᱟᱦᱟᱸᱭ ᱚᱱᱚᱞᱤᱭᱟᱹ ᱠᱚ, ᱟᱵᱚᱨᱮᱱ ᱚᱱᱚᱞᱤᱭᱟᱹ ᱠᱚᱦᱚᱸ, ᱮᱴᱟᱜ ᱮᱴᱟᱜ ᱜᱟᱛᱟᱠ ᱨᱮᱱ ᱚᱱᱚᱞᱤᱭᱟᱹ ᱠᱚᱦᱚᱸ ᱮᱴᱟᱜ ᱮᱴᱟᱜ ᱥᱠᱨᱤᱯᱴ ᱠᱚᱦᱚᱸ ᱠᱚ ᱵᱮᱵᱚᱦᱟᱨ ᱠᱟᱫᱟ᱾ ᱡᱩᱫᱤ ᱞᱟᱝ ᱢᱮᱱᱟ, ᱠᱚᱵᱤᱜᱩᱨᱩ ᱨᱚᱵᱤᱱᱫᱨᱚᱱᱟᱛᱷ ᱴᱷᱟᱠᱩᱨ, ᱢᱟᱱᱮ, ᱵᱟᱝᱞᱟ ᱛᱮᱢᱟᱭ ᱚᱞ ᱟᱠᱟᱫ ᱜᱮ, ᱤᱝᱞᱤᱥ ᱛᱮᱦᱚᱸ ᱚᱱᱟ ᱴᱨᱟᱱᱥᱞᱮᱴ ᱟᱠᱟᱱᱟ᱾ ᱟᱫᱚ ᱦᱚᱸᱜᱼᱚ ᱱᱚᱣᱟ ᱠᱚ, ᱢᱟᱱᱮ, ᱟᱵᱚ ᱮᱠᱟᱞ ᱚᱞᱪᱤᱠᱤ ᱥᱠᱨᱤᱯᱴ ᱛᱮᱜᱮ ᱚᱞ ᱠᱟᱛᱮ ᱛᱤᱱᱟᱹᱜ ᱜᱟᱱ ᱱᱚᱣᱟ ᱥᱟᱶᱦᱮᱫ ᱵᱚᱱ ᱦᱟᱨᱟ ᱵᱩᱨᱩ ᱫᱟᱲᱮᱭᱟᱜᱼᱟ, ᱥᱮ ᱮᱴᱟᱜ ᱮᱴᱟᱜ ᱥᱠᱨᱤᱯᱴ ᱛᱮᱦᱚᱸ ᱚᱞ ᱞᱟᱹᱠᱛᱤ ᱠᱟᱱᱟ, ᱚᱠᱟ ᱞᱮᱠᱟ ᱯᱮ ᱢᱚᱱᱮᱭᱮᱫᱼᱟ? ᱯᱨᱚᱛᱷᱚᱢᱚᱛᱚ ᱚᱞᱪᱤᱠᱤ ᱥᱠᱨᱤᱯᱴ ᱛᱮᱫᱚ ᱚᱞ ᱛᱮᱜᱮ ᱦᱩᱭᱩᱜᱼᱟ, ᱚᱱᱟ ᱢᱤᱫᱴᱟᱝ ᱠᱨᱟᱭᱴᱮᱨᱤᱭᱟ ᱛᱟᱦᱮᱸ ᱦᱚᱪᱚᱱᱟᱜ᱾ ᱫᱚᱥᱟᱨ ᱠᱟᱛᱷᱟ ᱫᱚ ᱦᱩᱭᱩᱜ ᱠᱟᱱᱟ, ᱢᱤᱫᱴᱟᱝ ᱥᱟᱶᱦᱮᱫ ᱦᱟᱨᱟ ᱵᱩᱨᱩ ᱨᱮ, ᱢᱤᱫᱴᱟᱝ ᱥᱚᱢᱟᱡᱽ ᱥᱮ ᱡᱟᱹᱛᱤ ᱦᱟᱨᱟ ᱵᱩᱨᱩ ᱨᱮ, ᱫᱟᱲᱮ ᱧᱟᱢ ᱨᱮ ᱥᱟᱭᱤᱰ ᱨᱮᱱᱟᱜ ᱠᱤᱪᱷᱩ ᱚᱠᱠᱷᱚᱨ ᱥᱮ ᱞᱮᱝᱜᱩᱭᱮᱡᱽ ᱫᱚ ᱵᱟᱲᱟᱭ ᱛᱮᱜᱮ ᱞᱟᱜᱟᱣ ᱟᱭᱟ᱾ ᱟᱨ ᱚᱞᱪᱤᱠᱤ ᱪᱮᱛᱟᱱ ᱜᱩᱨᱩᱛᱛᱚ ᱵᱚᱱ ᱮᱢᱟᱜ ᱠᱟᱱᱟ, ᱥᱟᱱᱟᱢ ᱠᱚᱵᱚᱱ ᱜᱩᱨᱩᱛᱛᱚ ᱵᱚᱱ ᱮᱢᱟᱜᱼᱟ, ᱚᱱᱟ ᱫᱚᱵᱚᱱ ᱵᱟᱫᱽᱫᱷᱚᱛᱟᱢᱩᱞᱚᱠ ᱜᱮᱭᱟ ᱴᱷᱤᱠ ᱜᱮ, ᱢᱮᱱᱠᱷᱟᱱ ᱚᱞᱪᱤᱠᱤ ᱚᱠᱠᱷᱚᱨ ᱛᱮ, ᱚᱞᱪᱤᱠᱤ ᱚᱠᱠᱷᱚᱨ ᱱᱤᱛᱚᱜ ᱢᱟᱱᱮ ᱯᱟᱨᱥᱮᱱᱴᱮᱡᱽ ᱦᱤᱥᱟᱹᱵ ᱛᱮᱫᱚ ᱟᱹᱰᱤ ᱠᱚᱢ ᱜᱮᱠᱚ ᱵᱟᱲᱟᱭ ᱛᱟᱵᱚᱱᱟ᱾ ᱚᱱᱟᱛᱮ ᱚᱱᱮᱠ ᱥᱚᱢᱚᱭ ᱟᱞᱮ ᱚᱱᱚᱞᱤᱭᱟᱹ ᱠᱚ ᱪᱤᱠᱤ ᱛᱮ ᱚᱞ ᱫᱚ ᱵᱟᱞᱮ ᱮᱢᱟᱜ ᱠᱟᱱᱟ᱾ ᱪᱮᱫᱟᱜ ᱥᱮ ᱟᱹᱛᱩ ᱚᱲᱟᱜ ᱨᱮ ᱢᱮᱠᱥᱤᱢᱟᱢ ᱡᱟᱭᱜᱟ ᱨᱮᱜᱮ, ᱢᱮᱠᱥᱤᱢᱟᱢ ᱟᱹᱛᱩ ᱨᱮᱜᱮ ᱚᱞᱪᱤᱠᱤ ᱫᱚ ᱱᱤᱛ ᱦᱚᱸ ᱟᱹᱣᱨᱤ ᱠᱚ ᱪᱮᱫ ᱛᱟᱵᱚᱱᱟ, ᱟᱹᱣᱨᱤ ᱠᱚ ᱩᱨᱩᱢ ᱛᱟᱵᱚᱱᱟ᱾ ᱱᱚᱣᱟ ᱚᱞᱪᱤᱠᱤ ᱪᱤᱠᱟᱹ ᱛᱮᱠᱚ ᱥᱮᱬᱟᱭ ᱛᱟᱵᱚᱱᱟ, ᱪᱮᱫ ᱛᱟᱵᱚᱱᱟ ᱠᱚ, ᱚᱱᱟ ᱞᱟᱹᱭᱛᱮ ᱡᱩᱫᱤ ᱯᱨᱟᱛᱷᱚᱢᱤᱠ, ᱯᱨᱤ ᱯᱨᱟᱭᱢᱟᱨᱤ ᱠᱷᱚᱱ ᱯᱨᱟᱭᱢᱟᱨᱤ ᱞᱮᱵᱮᱞ, ᱢᱟᱱᱮ ᱛᱚᱸᱜᱮ ᱛᱟᱦᱮᱱᱟ ᱩᱪᱪᱚ ᱥᱤᱠᱠᱷᱟ, ᱢᱟᱱᱮ ᱯᱨᱚᱛᱷᱚᱢ ᱠᱷᱚᱱ ᱩᱪᱪᱚ ᱥᱤᱠᱠᱷᱟ ᱦᱟᱹᱵᱤᱡ, ᱛᱚᱵᱮ ᱠᱷᱟᱱ ᱜᱮ ᱥᱚᱢᱵᱷᱚᱵᱚᱜᱼᱟ᱾ ᱵᱟᱠᱷᱟᱱ ᱟᱵᱚᱣᱟᱜ ᱜᱮ ᱡᱮᱢᱚᱱ, ᱤᱧ ᱢᱤᱫᱴᱟᱝ ᱥᱠᱩᱞ ᱨᱮᱱ ᱢᱟᱪᱮᱫ ᱠᱟᱹᱱᱟᱹᱧ, ᱤᱧ ᱥᱠᱩᱞ ᱨᱮ ᱯᱷᱟᱥᱴ ᱞᱮᱝᱜᱩᱭᱮᱡᱽ ᱦᱤᱥᱟᱹᱵ ᱛᱮ ᱚᱞᱪᱤᱠᱤ ᱥᱠᱨᱤᱯᱴ ᱥᱮ ᱥᱟᱱᱛᱟᱲᱤ ᱵᱮᱵᱚᱦᱟᱨ ᱢᱮᱱᱟᱜ ᱠᱷᱟᱱ, ᱢᱮᱱᱠᱷᱟᱱ 5 ᱠᱷᱚᱱ 8 ᱦᱟᱹᱵᱤᱡ ᱫᱚ ᱚᱱᱠᱟᱱᱟᱜ ᱠᱳᱱᱳ ᱵᱮᱵᱚᱥᱛᱷᱟ ᱵᱟᱹᱱᱩᱜ᱾ ᱮᱠᱟᱞ 9 ᱨᱮ ᱥᱮᱱ ᱠᱟᱛᱮ ᱥᱟᱱᱛᱟᱲᱤ ᱦᱟᱛᱟᱣ ᱮᱫᱟ, ᱚᱸᱰᱮ ᱚᱞᱪᱤᱠᱤ ᱛᱮ ᱚᱞᱚᱜ ᱠᱟᱱᱟ᱾ ᱛᱚ ᱱᱚᱜᱼᱚᱭ ᱡᱮ ᱫᱷᱟᱨᱟᱵᱟᱦᱤᱠ ᱫᱚ ᱚᱱᱟ ᱢᱤᱫᱴᱟᱝ ᱚᱵᱷᱟᱵᱽ᱾ ᱚᱞᱚᱜ ᱯᱟᱲᱦᱟᱣ ᱫᱚ ᱦᱩᱭᱩᱜ ᱠᱟᱱᱟ ᱫᱷᱟᱨᱟᱵᱟᱦᱤᱠ, ᱮᱦᱚᱵ ᱠᱷᱚᱱ ᱢᱩᱪᱟᱹᱫ ᱦᱟᱹᱨᱤᱡ ᱛᱚᱸᱜᱮ ᱜᱮ ᱡᱟᱦᱟᱸ ᱜᱟᱰᱟ ᱞᱮᱠᱟ, ᱞᱤᱸᱜᱤᱱ ᱜᱟᱰᱟ ᱞᱮᱠᱟ᱾ ᱟᱫᱚ ᱱᱚᱜᱼᱚᱭ ᱡᱮ ᱠᱮᱪᱟᱜ ᱠᱮᱪᱟᱜ ᱛᱮ, ᱠᱮᱪᱟᱜ ᱠᱮᱪᱟᱜ ᱛᱮ ᱚᱱᱟ ᱡᱟᱭᱜᱟ ᱛᱮ ᱥᱮᱴᱮᱨᱚᱜ ᱞᱟᱜᱟᱣ ᱵᱚᱱᱟ, ᱛᱟᱛᱮ ᱠᱚᱨᱮ ᱟᱵᱚ ᱚᱞᱚᱜ ᱯᱟᱲᱦᱟᱣ ᱪᱮᱛᱟᱱ ᱥᱮ ᱥᱤᱠᱠᱷᱟ ᱪᱮᱛᱟᱱ ᱠᱤᱪᱷᱩ ᱫᱚ ᱥᱚᱢᱚᱥᱥᱟ ᱫᱚ ᱦᱩᱭᱩᱜ ᱠᱟᱱ ᱜᱮᱭᱟ᱾ ᱮᱠᱟᱞ, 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 ᱮᱠᱟᱞ᱾ ᱢᱮᱱᱠᱷᱟᱱ ᱜᱚᱢᱠᱮ, ᱢᱤᱫᱴᱮᱱ ᱯᱚᱡᱤᱴᱤᱵᱷ ᱫᱤᱠ ᱡᱟᱦᱟᱸ ᱫᱚ ᱟᱢ ᱦᱚᱸᱢ ᱵᱟᱲᱟᱭ ᱛᱟᱵᱚᱱ ᱜᱮᱭᱟ ᱥᱮ ᱵᱟᱲᱟᱭ ᱛᱟᱵᱚᱱ ᱜᱮᱭᱟ ᱠᱚ ᱟᱭᱢᱟ ᱦᱚᱲ ᱜᱮ, ᱡᱟᱦᱟᱸ ᱫᱚ ᱯᱚᱥᱪᱤᱢ ᱵᱟᱝᱞᱟ ᱜᱮ ᱢᱤᱫᱴᱮᱱ ᱚᱱᱠᱟᱱ ᱯᱚᱱᱚᱛ ᱠᱟᱱᱟ ᱡᱟᱦᱟᱸ ᱫᱚ ᱠᱮᱡᱤ ᱠᱷᱚᱱᱟᱜ ᱯᱤᱡᱤ ᱫᱷᱟᱹᱨᱤᱡ ᱱᱤᱛ ᱚᱞᱚᱜ ᱯᱟᱲᱦᱟᱜ ᱦᱟᱸᱜ ᱪᱤᱠᱤᱛᱮ ᱯᱨᱟᱭᱢᱟᱨᱤ ᱞᱮᱵᱮᱞ ᱠᱷᱚᱱᱟᱜ ᱤᱭᱩᱱᱤᱵᱷᱟᱨᱥᱤᱴᱤ ᱞᱮᱵᱮᱞ ᱫᱷᱟᱹᱨᱤᱡ ᱯᱟᱲᱦᱟᱜ ᱦᱩᱭᱩᱜ ᱠᱟᱱᱟ᱾ ᱟᱫᱚ ᱚᱱᱟ ᱠᱚ ᱴᱚᱴᱷᱟ ᱨᱮ, ᱯᱩᱨᱩᱞᱤᱭᱟᱹ ᱚᱱᱟ ᱠᱚ ᱴᱚᱴᱷᱟ ᱨᱮ ᱚᱱᱠᱟᱱᱟᱜ ᱥᱠᱩᱞ ᱚᱠᱟ ᱞᱮᱠᱟ, ᱟᱢ ᱴᱷᱮᱱ ᱚᱠᱟ ᱞᱮᱠᱟ ᱤᱱᱯᱷᱚᱨᱢᱮᱥᱚᱱ ᱢᱮᱱᱟᱜᱼᱟ? ᱛᱤᱱᱟᱹᱜ ᱜᱟᱱ ᱥᱠᱩᱞ ᱠᱚ ᱦᱩᱭ ᱠᱟᱱᱟ ᱚᱱᱟ ᱪᱤᱠᱤ ᱠᱚ ᱥᱠᱩᱞ ᱯᱨᱟᱭᱢᱟᱨᱤ ᱠᱷᱚᱱᱟᱜ ᱦᱟᱭ ᱥᱠᱩᱞ, ᱠᱚᱞᱮᱡᱽ ᱫᱷᱟᱹᱨᱤᱡ? ᱮᱠᱷᱚᱱ ᱯᱨᱟᱭᱢᱟᱨᱤ ᱥᱛᱚᱨ ᱨᱮᱫᱚ ᱢᱮᱱ ᱢᱮᱱᱟᱜᱼᱟ, ᱯᱨᱚᱛᱤᱴᱤ ᱯᱨᱟᱭᱢᱟᱨᱤ ᱨᱮᱜᱮ ᱪᱤᱠᱤᱛᱮ ᱯᱟᱲᱦᱟᱣ ᱥᱮ ᱪᱤᱠᱤ ᱢᱟᱱᱮ ᱵᱟᱝᱞᱟ ᱞᱮᱠᱟ ᱟᱵᱚ ᱥᱟᱱᱛᱟᱲᱤ ᱠᱚ ᱟᱵᱚᱣᱟᱜ ᱟᱠᱷᱚᱨ ᱛᱮ ᱯᱟᱲᱦᱟᱣ ᱨᱮᱱᱟᱜ ᱵᱮᱵᱚᱥᱛᱷᱟ ᱫᱚ ᱢᱮᱱᱟᱜ ᱜᱮᱭᱟ, ᱢᱮᱱᱠᱷᱟᱱ ᱡᱚᱛᱚ ᱥᱠᱩᱞ ᱨᱮᱫᱚ ᱢᱟᱪᱮᱫ ᱠᱚ ᱡᱮᱢᱚᱱ ᱵᱟᱹᱱᱩᱜ ᱠᱚᱣᱟ, ᱛᱮᱢᱱᱤ ᱵᱳᱭ ᱠᱚᱦᱚᱸ ᱴᱷᱤᱠ ᱴᱷᱟᱠ ᱥᱟᱯᱞᱟᱭ ᱵᱟᱝ ᱛᱟᱦᱮᱱᱟ, ᱥᱚᱢᱚᱭ ᱨᱮ ᱵᱳᱭ ᱠᱚ ᱵᱟᱵᱚᱱ ᱧᱟᱢᱟ᱾ ᱟᱨ ᱱᱚᱣᱟ ᱨᱮ ᱱᱮ ᱦᱚᱲᱟᱜ ᱡᱟᱦᱟᱸ ᱢᱚᱱᱮ ᱦᱩᱭᱩᱜᱼᱟ, ᱩᱱᱟᱹᱜ ᱮᱠᱴᱟ ᱜᱩᱨᱩᱛᱛᱚ ᱮᱢᱚᱜ ᱞᱮᱠᱟ ᱦᱚᱸ ᱵᱟᱝ ᱟᱹᱭᱠᱟᱹᱜᱼᱟ᱾ ᱢᱟᱱᱮ ᱪᱟᱞᱟᱜ ᱠᱟᱱᱟ, ᱦᱩᱭᱩᱜ ᱜᱮᱭᱟ, ᱦᱩᱭᱩᱜ ᱠᱟᱱᱟ, ᱱᱚᱜᱼᱚ ᱱᱚᱝᱠᱟ ᱢᱤᱫᱴᱟᱝ ᱚᱠᱟ ᱞᱮᱠᱟ ᱪᱚ ᱢᱤᱫᱴᱟᱝ ᱠᱷᱟᱯ ᱪᱷᱟᱲᱟ ᱵᱷᱟᱵᱽ᱾ ᱢᱟᱱᱮ ᱚᱱᱟ ᱵᱟᱫᱽᱫᱷᱚᱛᱟᱢᱩᱞᱚᱠ ᱱᱚᱣᱟ ᱛᱮᱜᱮ ᱦᱩᱭᱩᱜ ᱢᱟ᱾ ᱢᱟᱪᱮᱫ ᱪᱮᱫᱟᱜ ᱵᱟᱹᱱᱩᱜ ᱠᱚᱣᱟ, ᱯᱚᱨᱤᱠᱟᱴᱷᱟᱢᱳ ᱪᱮᱫᱟᱜ ᱵᱟᱹᱱᱩᱜᱼᱟ, ᱥᱚᱢᱚᱭ ᱨᱮ ᱵᱳᱭ ᱠᱚ ᱪᱮᱫᱟᱜ ᱵᱟᱝ ᱧᱟᱢᱚᱜᱼᱟ, ᱱᱚᱜᱼᱚ ᱱᱤᱭᱟᱹ ᱥᱚᱢᱚᱥᱥᱟ ᱠᱚ, ᱱᱚᱜᱼᱚ ᱱᱟ ᱫᱮᱠᱷᱵᱷᱟᱞ ᱞᱟᱹᱜᱤᱫ ᱢᱮᱱᱟᱜ ᱠᱚ ᱛᱟᱵᱚᱱᱟ ᱥᱮ ᱵᱟᱝ, ᱚᱱᱟ ᱮᱠᱴᱟ ᱫᱷᱟᱨᱚᱱᱟ ᱵᱟᱹᱱᱩᱜᱼᱟ᱾ ᱛᱚᱵᱮ ᱠᱤᱪᱷᱩ ᱚᱵᱮᱵᱚᱥᱛᱷᱟ ᱛᱚ᱾ ᱟᱨ ᱚᱠᱚᱭ ᱠᱚ ᱦᱟᱸᱜ ᱯᱮ ᱱᱮᱣᱛᱟᱭᱮᱫ ᱠᱚᱣᱟ? ᱢᱟᱱᱮ ᱱᱮᱣᱛᱟ ᱢᱟ ᱟᱯᱮ ᱚᱱᱚᱞᱤᱭᱟᱹ ᱠᱚ ᱢᱟᱯᱮ ᱥᱮᱴᱮᱨᱚᱜ ᱠᱟᱱ ᱜᱮ, ᱥᱟᱫᱷᱟᱨᱚᱱ ᱯᱟᱵᱽᱞᱤᱠ ᱠᱚ, ᱧᱮᱧᱮᱞᱤᱭᱟᱹ ᱠᱚ, ᱡᱟᱦᱟᱸᱭ ᱠᱚ ᱵᱳᱭ ᱠᱚᱠᱚ ᱯᱟᱲᱦᱟᱣ ᱛᱟᱯᱮᱭᱟ, ᱱᱩᱠᱩ ᱠᱚ ᱥᱮᱴᱮᱨ ᱫᱟᱲᱮᱭᱟᱜᱼᱟ ᱥᱮ ᱵᱟᱝ, ᱥᱮ ᱟᱯᱮᱭᱟᱜ ᱜᱮ ᱠᱟᱱᱟ ᱠᱷᱟᱹᱞᱤ ᱚᱱᱚᱞᱤᱭᱟᱹ ᱠᱚᱣᱟᱜ ᱜᱮ? ᱱᱚᱰᱮ ᱫᱚ ᱥᱟᱶᱦᱮᱫ ᱡᱟᱦᱟᱸᱭ ᱫᱩᱞᱟᱹᱲ ᱠᱟᱱ, ᱱᱚᱣᱟ ᱚᱱᱚᱞᱤᱭᱟᱹ ᱜᱟᱶᱛᱟ ᱨᱮᱱ ᱢᱮᱢᱵᱟᱨ ᱫᱚ ᱵᱟᱝ ᱥᱮ ᱵᱟᱭ ᱦᱩᱭᱮ, ᱰᱮᱞᱤᱜᱮᱴ ᱥᱤᱥᱴᱮᱢ ᱛᱮ ᱱᱚᱰᱮ ᱫᱚ ᱥᱮᱴᱮᱨ ᱛᱟᱦᱮᱱ ᱥᱮ ᱯᱟᱨᱴᱤᱥᱤᱯᱮᱴ ᱨᱮᱱᱟᱜ ᱦᱚᱸ ᱥᱩᱡᱳᱜᱽ ᱢᱮᱱᱟᱜᱼᱟ᱾ ᱚᱸᱰᱮ ᱢᱮᱢᱵᱟᱨᱥᱤᱯ ᱦᱟᱛᱟᱣ ᱨᱮᱱᱟᱜ ᱥᱩᱡᱳᱜᱽ ᱛᱟᱦᱮᱱᱟ᱾ ᱰᱮᱞᱤᱜᱮᱴ ᱥᱤᱥᱴᱮᱢ ᱛᱮᱫᱚ ᱚᱱᱟ ᱟᱠᱷᱲᱟ ᱨᱮ, ᱚᱱᱟ ᱦᱮᱞᱢᱮᱞ ᱨᱮ ᱩᱱᱤ ᱯᱨᱚᱛᱛᱚᱠᱠᱷᱚ ᱫᱚ ᱵᱟᱝ ᱨᱮᱦᱚᱸ ᱯᱚᱨᱳᱠᱠᱷᱚ ᱵᱷᱟᱵ ᱛᱮᱫᱚ ᱚᱝᱥᱚᱜᱨᱚᱦᱚᱱ ᱫᱟᱲᱮᱭᱟᱜᱼᱟ᱾ ᱮᱠᱟᱞ, ᱢᱟᱱᱮ ᱥᱮᱱ ᱫᱟᱲᱮᱭᱟᱜ ᱜᱮᱭᱟ ᱠᱚ ᱡᱟᱦᱟᱸᱭ ᱠᱚ ᱧᱮᱞ ᱞᱮᱠᱟ ᱛᱮᱦᱚᱸ, ᱥᱮ ᱡᱟᱦᱟᱸᱭ ᱠᱚ ᱮᱱᱛᱮᱫ ᱱᱚᱣᱟ ᱠᱚᱠᱚ ᱨᱟᱹᱥᱠᱟᱹᱣᱟᱜᱼᱟ, ᱠᱩᱥᱤᱭᱟᱜᱼᱟ ᱠᱚ, ᱚᱱᱚᱞᱤᱭᱟᱹ ᱜᱟᱶᱛᱟᱣᱟᱜ ᱚᱠᱟ ᱞᱮᱠᱟ ᱱᱚᱣᱟ ᱦᱮᱞᱢᱮᱞ ᱠᱚ ᱦᱩᱭᱩᱜ ᱠᱟᱱᱟ, ᱱᱚᱣᱟ ᱠᱚ ᱞᱟᱹᱜᱤᱫ ᱦᱚᱸᱠᱚ ᱪᱟᱞᱟᱣ ᱫᱟᱲᱮᱭᱟᱜ ᱜᱮᱭᱟ᱾ ᱜᱚᱢᱠᱮ, ᱫᱤᱥᱩᱣᱟᱹ ᱠᱚ ᱥᱮ ᱧᱮᱧᱮᱞᱤᱭᱟᱹ ᱠᱚ, ᱱᱚᱜᱼᱚᱭ ᱡᱮ ᱯᱮ ᱚᱞ ᱵᱤᱞ ᱮᱫᱟ, ᱱᱩᱠᱩ ᱵᱟᱠᱷᱨᱟ ᱛᱮ ᱢᱤᱫ ᱦᱚᱲ ᱚᱱᱚᱞᱤᱭᱟᱹ ᱦᱩᱭ ᱠᱟᱛᱮ ᱚᱠᱟ ᱞᱮᱠᱟ ᱥᱟᱸᱫᱮᱥ ᱮᱢ ᱮᱢᱟ ᱠᱚᱣᱟ ᱟᱢ? ᱢᱮᱛᱟ ᱠᱚᱣᱟᱹᱧ ᱥᱟᱱᱟᱢ ᱠᱚᱜᱮ ᱫᱤᱥᱚᱢ ᱨᱮᱱ ᱚᱱᱚᱞᱤᱭᱟᱹ, ᱚᱱᱚᱲᱦᱤᱭᱟᱹ, ᱥᱟᱶᱛᱟ ᱥᱚᱢᱟᱡᱽ ᱫᱚᱨᱚᱫᱤᱭᱟᱹ, ᱯᱟᱹᱨᱥᱤ ᱫᱚᱨᱚᱫᱤᱭᱟᱹ, ᱧᱮᱧᱮᱞᱤᱭᱟᱹ ᱥᱟᱱᱟᱢ ᱠᱚᱜᱮ 29-30 ᱚᱠᱴᱳᱵᱚᱨ 2024 ᱟᱞᱮ ᱯᱩᱨᱩᱞᱤᱭᱟᱹ ᱡᱮᱞᱟ ᱵᱚᱞᱚᱨᱟᱢᱯᱩᱨ ᱦᱟᱭ ᱥᱠᱩᱞ ᱨᱮ ᱡᱟᱦᱟᱸ ᱚᱱᱚᱞᱤᱭᱟᱹ ᱦᱮᱞᱢᱮᱞ ᱜᱚᱴᱟᱣ ᱟᱠᱟᱱᱟ, ᱚᱱᱟ ᱦᱮᱞᱢᱮᱞ ᱨᱮ ᱥᱟᱱᱟᱢ ᱯᱚᱱᱚᱛ ᱨᱮᱱ, ᱫᱤᱥᱚᱢ ᱨᱮ ᱥᱟᱱᱟᱢ ᱯᱚᱱᱚᱛ ᱨᱮᱱ ᱨᱩᱥᱤᱠᱟ ᱠᱚ, ᱧᱮᱧᱮᱞᱤᱭᱟᱹ ᱠᱚ, ᱚᱱᱚᱞᱤᱭᱟᱹ, ᱚᱱᱚᱲᱦᱤᱭᱟᱹ, ᱯᱟᱹᱨᱥᱤ ᱫᱩᱨᱤᱫᱤᱭᱟᱹ ᱥᱟᱱᱟᱢ ᱠᱚᱜᱮ ᱱᱮᱣᱛᱟ ᱛᱟᱦᱮᱸᱭᱮᱱᱟ᱾ ᱥᱟᱱᱟᱢ ᱠᱚ ᱟᱛᱮᱫ ᱜᱮ ᱱᱚᱣᱟ ᱵᱷᱟᱨᱚᱛ ᱡᱟᱠᱟᱛ ᱚᱱᱚᱞᱤᱭᱟᱹ ᱜᱟᱶᱛᱟ ᱫᱚ ᱥᱟᱱᱟᱢ ᱠᱚ ᱟᱛᱮᱫ ᱛᱟᱦᱮᱱ ᱥᱟᱱᱟᱭᱟ, ᱥᱟᱱᱟᱢ ᱠᱚ ᱟᱛᱮᱫ ᱠᱟᱹᱢᱤ ᱥᱟᱱᱟᱭᱟ, ᱥᱟᱱᱟᱢ ᱠᱚ ᱟᱛᱮᱫ ᱥᱟᱱᱟᱢ ᱥᱮᱫ ᱢᱤᱫᱴᱟᱝ ᱞᱚᱠᱠᱷᱚ ᱥᱛᱷᱤᱨ ᱠᱟᱛᱮ ᱛᱟᱲᱟᱢ ᱥᱟᱱᱟᱭᱟ᱾ ᱚᱱᱟᱛᱮ ᱱᱚᱣᱟ ᱜᱟᱶᱛᱟ ᱫᱚ ᱥᱟᱱᱟᱢ ᱠᱚ ᱟᱛᱮ, ᱥᱟᱱᱟᱢ ᱠᱚᱜᱮ ᱱᱮᱣᱛᱟ ᱛᱟᱦᱮᱱᱟ᱾ ᱫᱮᱞᱟᱝ ᱵᱚᱱ ᱫᱟᱨᱟᱭ ᱠᱟᱱ 29-30 ᱚᱠᱴᱳᱵᱚᱨ 24 ᱯᱩᱨᱩᱞᱤᱭᱟᱹ ᱡᱮᱞᱟ ᱵᱚᱞᱚᱨᱟᱢᱯᱩᱨ ᱠᱳᱞᱪᱟᱸᱫᱽ ᱦᱟᱭ ᱥᱠᱩᱞ ᱨᱮ ᱧᱟᱯᱟᱢ ᱟᱵᱚᱱ᱾ ᱦᱮᱞᱢᱮᱞ ᱨᱮᱵᱚᱱ ᱧᱮᱞ ᱥᱟᱸᱜᱮᱭᱟ᱾ ᱡᱟᱦᱟᱱᱟᱜ ᱚᱱᱠᱟ ᱯᱚᱨᱟᱢᱚᱨᱥᱚ ᱛᱟᱦᱮᱱ ᱠᱷᱟᱱ ᱵᱚᱱ ᱮᱢᱚᱜᱼᱟ, ᱦᱟᱛᱟᱣᱟᱞᱮ᱾ ᱥᱟᱨ ᱠᱚ ᱥᱟᱹᱜᱩᱱ ᱠᱚ, ᱚᱱᱟ ᱟᱥ ᱟᱞᱮᱭᱟᱜ ᱛᱟᱦᱮᱱᱟ, ᱢᱮᱱᱟᱜᱼᱟ, ᱱᱮᱣᱛᱟ ᱛᱟᱦᱮᱱᱟ ᱥᱟᱱᱟᱢ ᱠᱚ᱾ ᱟᱹᱰᱤ ᱟᱹᱰᱤ ᱥᱟᱨᱦᱟᱣ ᱜᱚᱢᱠᱮ, ᱫᱟ ᱦᱩᱞ ᱱᱤᱭᱩᱡᱽ ᱨᱮ ᱩᱱ ᱜᱷᱟᱹᱲᱤᱡ ᱚᱠᱛᱚ ᱮᱢ ᱠᱷᱟᱹᱛᱤᱨ ᱛᱮ᱾ ᱢᱟ ᱮᱱᱠᱷᱟᱱ ᱱᱤᱛ ᱞᱮᱠᱟ ᱫᱚᱞᱟᱝ ᱢᱩᱪᱟᱹᱫᱟ᱾ ᱢᱩᱪᱟᱹᱫ ᱨᱮ ᱡᱚᱦᱟᱨ ᱜᱮ᱾ ᱡᱚᱦᱟᱨ ᱜᱮ᱾